ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱦᱩᱭᱩᱜ ᱠᱟᱱ ᱛᱟᱞᱮᱭᱟ ᱟᱞᱮᱭᱟᱜ ᱞᱟᱥᱴ ᱯᱚᱨᱤᱠᱠᱷᱟ ᱟᱨ ᱯᱞᱟᱥ ᱟᱞᱮ ᱜᱨᱮᱡᱩᱭᱮᱥᱚᱱ ᱦᱚᱸ ᱡᱩᱫᱤ ᱞᱮ ᱯᱟᱥᱟ ᱛᱮᱦᱮᱧ ᱜᱮ ᱢᱩᱪᱟᱹᱫ᱾ ᱟᱨ ᱰᱤᱯᱟᱨᱴᱢᱮᱱᱴ ᱞᱮ ᱦᱮᱡ ᱠᱟᱱᱟ᱾ ᱛᱚ ᱴᱷᱤᱠ ᱜᱮᱭᱟ, ᱪᱚᱞᱚ ᱠᱟᱛᱷᱟ ᱵᱟᱹᱧ ᱵᱟᱹᱲᱛᱤᱭᱮᱫᱟ, ᱧᱮᱞ ᱟᱠᱟᱫ ᱛᱟᱦᱮᱱ ᱯᱮ ᱛᱮᱦᱮᱧ ᱪᱮᱫ ᱠᱚᱞᱮ ᱪᱤᱠᱟᱹᱭᱟᱞᱮ ᱢᱩᱪᱟᱹᱫ ᱫᱤᱱ᱾ ᱛᱚ ᱧᱮᱞ ᱧᱮᱞᱛᱮ 3 ᱵᱚᱪᱷᱚᱨ ᱯᱩᱨᱟᱹᱣᱱᱟ᱾ ᱟᱞᱮᱭᱟᱜ ᱰᱤᱯᱟᱨᱴᱢᱮᱱᱴ, ᱟᱞᱮᱭᱟᱜ ᱠᱞᱟᱥᱨᱩᱢ, ᱟᱞᱮᱨᱮᱱ ᱢᱟᱪᱮᱫ ᱠᱚ, ᱥᱟᱱᱟᱢ ᱠᱚ ᱵᱟᱹᱜᱤ ᱠᱟᱛᱮ ᱱᱤᱛᱚᱜ ᱫᱚ ᱪᱟᱞᱟᱜ ᱨᱮᱱᱟᱜ ᱯᱟᱞᱟ ᱛᱟᱞᱮ᱾ ᱛᱮᱦᱮᱧ ᱫᱚ ᱞᱟᱥᱴ ᱮᱠᱡᱟᱢ ᱠᱟᱱ ᱛᱟᱞᱮᱭᱟ᱾ ᱱᱤᱭᱟᱹ ᱯᱚᱨ ᱟᱨᱦᱚᱸ ᱞᱮ ᱦᱤᱡᱩᱜ ᱟᱞᱮ᱾ ᱯᱷᱮᱭᱟᱨᱣᱮᱞ ᱵᱟᱝ ᱦᱩᱭ ᱠᱟᱱᱟ, ᱯᱞᱟᱥ ᱱᱳ ᱰᱤᱭᱩᱥ ᱦᱚᱸ ᱵᱟᱝ ᱦᱩᱭ ᱠᱟᱱᱟ, ᱚᱱᱟ ᱠᱷᱟᱹᱛᱤᱨ ᱰᱤᱯᱟᱨᱴᱢᱮᱱᱴ ᱨᱮ ᱦᱤᱡᱩᱜ ᱞᱟᱜᱟᱣ ᱞᱮᱜᱮᱭᱟ᱾ ᱠᱤᱱᱛᱩ ᱛᱟᱨ ᱥᱚᱛᱛᱮᱣ ᱮᱠᱴᱩ ᱮᱠᱴᱩ ᱢᱚᱱ ᱠᱷᱟᱨᱟᱯ ᱦᱩᱭᱩᱜ ᱠᱟᱱᱟ᱾ ᱟᱨ ᱢᱤᱫᱴᱟᱝ ᱢᱟᱨᱟᱝ ᱠᱟᱛᱷᱟ ᱫᱚ ᱦᱩᱭᱩᱜ ᱠᱟᱱᱟ, ᱟᱞᱮ ᱫᱚ ᱱᱚᱰᱮ ᱜᱮ ᱦᱟᱸᱜ ᱮᱢ ᱮ ᱨᱮ ᱦᱚᱭᱛᱳ ᱞᱮ ᱵᱷᱚᱨᱛᱤ ᱨᱩᱣᱟᱹᱲᱟ᱾ ᱮᱱᱛᱮ ᱨᱮᱦᱚᱸ ᱢᱤᱫᱴᱟᱝ ᱵᱟᱝ ᱦᱩᱭᱩᱜᱼᱟ ᱡᱮ ᱟᱪᱪᱷᱟ ᱜᱨᱮᱡᱩᱭᱮᱥᱚᱱ ᱯᱩᱨᱟᱹᱣᱮᱱ ᱛᱟᱞᱮᱭᱟ, ᱢᱟᱱᱮ ᱱᱚᱰᱮ ᱫᱚ ᱟᱫᱚ ᱪᱟᱵᱟᱭᱮᱱ ᱛᱟᱞᱮᱭᱟ, ᱚᱱᱠᱟ ᱢᱤᱫᱴᱟᱝ ᱡᱟᱦᱟᱸ ᱯᱷᱤᱞᱤᱝᱥ ᱟᱨᱠᱤ, ᱚᱱᱠᱟᱜᱮ ᱢᱚᱱ ᱠᱷᱟᱨᱟᱯ ᱢᱚᱱ ᱠᱷᱟᱨᱟᱯ ᱚᱱᱠᱟ ᱜᱮᱞᱮ ᱟᱹᱭᱠᱟᱹᱣᱮᱫ ᱛᱟᱦᱮᱸᱫ᱾ ᱪᱚᱞᱚ ᱵᱷᱤᱛᱤᱨ ᱨᱮᱵᱚᱱ ᱧᱮᱞ ᱞᱮᱠᱚ ᱜᱮ, ᱚᱠᱚᱭ ᱠᱚ ᱪᱮᱫ ᱠᱚ ᱯᱨᱤᱯᱟᱨᱮᱥᱚᱱ ᱠᱚ ᱦᱟᱛᱟᱣ ᱫᱟᱠᱚ ᱯᱚᱨᱤᱠᱠᱷᱟ ᱞᱟᱹᱜᱤᱫ᱾ ᱟᱨ ᱦᱮᱸ, ᱱᱚᱜᱼᱚᱭ ᱟᱞᱮᱭᱟᱜ, ᱪᱮᱫ ᱠᱚ ᱞᱟᱹᱭᱟ, ᱵᱟᱨᱟᱱᱫᱟ ᱞᱮᱠᱟ ᱟᱨᱠᱤ, ᱱᱚᱰᱮ ᱥᱮᱨ ᱛᱟᱠᱚᱣᱟᱜ ᱨᱩᱢ᱾ ᱟᱨ ᱱᱚᱜᱼᱚᱭ ᱦᱚᱯᱚᱱ ᱦᱚᱯᱚᱱ ᱪᱷᱳᱴᱟ ᱥᱟ ᱟᱞᱮᱭᱟᱜ ᱞᱟᱭᱵᱨᱮᱨᱤ ᱛᱟᱞᱮ, ᱱᱚᱰᱮ ᱠᱷᱚᱱᱟᱜ ᱡᱚᱛᱚ ᱵᱳᱭ ᱞᱮ ᱧᱟᱢᱟ᱾ ᱟᱨ ᱩᱱᱠᱩ ᱠᱚᱭᱚᱜ ᱠᱚ ᱛᱟᱯᱮ, ᱟᱞᱮᱨᱮᱱ ᱠᱩᱲᱤ ᱜᱤᱫᱽᱨᱟᱹ ᱠᱚ ᱪᱮᱫ ᱠᱚᱠᱚ ᱪᱤᱠᱟᱹᱭ ᱫᱟᱠᱚ᱾ ᱱᱩᱭ ᱫᱚ ᱦᱩᱭᱩᱜ ᱠᱟᱱᱟᱭ ᱵᱤᱥᱱᱩ, ᱟᱞᱮᱨᱮᱱ ᱡᱚᱛᱚ ᱠᱷᱚᱱᱟᱜ, ᱢᱟᱱᱮ, ᱠᱚᱲᱟ ᱜᱤᱫᱽᱨᱟᱹ ᱢᱩᱫᱽᱨᱮ ᱡᱚᱛᱚ ᱠᱷᱚᱱ ᱯᱷᱮᱵᱟᱨᱮᱴ ᱠᱚᱲᱟ ᱜᱤᱫᱽᱨᱟᱹ ᱛᱟᱞᱮ᱾ ᱛᱟᱯᱚᱨᱮ ᱥᱟᱢᱚᱞᱤ, ᱚᱸᱰᱮ ᱚᱢᱤᱛᱟ ᱟᱨ ᱠᱚᱱᱤᱠᱟ᱾ ᱠᱚᱱᱤᱠᱟ ᱫᱚ ᱮᱠᱴᱩ ᱮᱠᱫᱚᱢ, ᱪᱮᱫ ᱤᱧ ᱞᱟᱹᱭᱟ, ᱥᱴᱟᱭᱤᱞᱤᱥ ᱧᱚᱜ ᱜᱮ ᱛᱟᱞᱮᱭᱟᱭ ᱛᱷᱚᱲᱟ᱾ ᱢᱤᱛᱟᱹᱧ ᱠᱟᱱᱟᱭ ᱡᱮ ᱱᱚᱝᱠᱟ ᱠᱟᱛᱮ ᱜᱮ ᱢᱟ ᱪᱷᱚᱵᱤ ᱛᱩᱞᱟᱹᱣᱤᱧ ᱢᱮ᱾ ᱛᱚ ᱴᱷᱤᱠ ᱜᱮᱭᱟ, ᱟᱞᱮ ᱫᱚ ᱮᱠᱡᱟᱢ ᱞᱮ ᱮᱢ ᱞᱮᱜᱮ, ᱟᱯᱮ ᱫᱚ ᱥᱟᱶ ᱨᱮ ᱛᱟᱦᱮᱱ ᱯᱮ᱾ ᱟᱨ ᱦᱮᱸ, ᱮᱠᱡᱟᱢ ᱮᱢ ᱯᱚᱨᱮ ᱮᱠᱟᱞᱛᱮ ᱧᱟᱯᱟᱢ ᱦᱩᱭᱩᱜᱼᱟ᱾ ᱱᱚᱣᱟ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ, ᱱᱤᱛᱚᱜ ᱫᱚ ᱞᱤᱵᱷ ᱞᱮ ᱦᱟᱛᱟᱣ ᱞᱟᱹᱜᱤᱫ, ᱟᱞᱮ ᱫᱚ ᱪᱟᱵᱟ ᱟᱠᱟᱱ ᱛᱟᱞᱮᱭᱟ, ᱦᱳᱥᱴᱮᱞ ᱨᱮᱦᱚᱸ ᱵᱟᱠᱚ ᱫᱚᱦᱚ ᱞᱮᱭᱟ, ᱚᱱᱟ ᱠᱷᱟᱹᱛᱤᱨ ᱟᱫᱚ ᱚᱲᱟᱜ ᱞᱮ ᱪᱟᱞᱟᱜᱼᱟ ᱜᱟᱯᱟ᱾ ᱚᱱᱟ ᱠᱷᱟᱹᱛᱤᱨ ᱱᱚᱣᱟ ᱠᱚᱫᱚ, ᱱᱚᱣᱟ ᱠᱚ ᱵᱟᱝᱠᱷᱟᱱ ᱦᱳᱥᱴᱮᱞ ᱨᱮ ᱵᱟᱠᱚ ᱟᱲᱟᱜ ᱞᱮᱭᱟ᱾ ᱟᱨ ᱡᱚᱛᱚ ᱦᱚᱲ ᱜᱮ ᱱᱚᱣᱟ ᱫᱚ ᱦᱩᱭᱩᱜ ᱠᱟᱱᱟ ᱟᱨᱚ ᱢᱤᱫᱴᱟᱝ ᱟᱞᱮᱭᱟᱜ ᱫᱚ ᱵᱟᱨᱭᱟ ᱠᱞᱟᱥᱨᱩᱢ ᱛᱟᱞᱮ ᱰᱤᱯᱟᱨᱴᱢᱮᱱᱴ ᱨᱮ᱾ ᱢᱤᱫᱴᱟᱝ ᱨᱮᱫᱚ ᱟᱞᱮ ᱞᱮ ᱫᱩᱲᱩᱵ ᱵᱟᱲᱟᱜ ᱜᱮᱭᱟ, ᱢᱤᱫᱴᱟᱝ ᱨᱮᱫᱚ ᱡᱟᱦᱟᱸᱭ ᱜᱮ ᱢᱟᱲᱟᱝ ᱠᱚ ᱦᱤᱡᱩᱜᱼᱟ, ᱩᱱᱠᱩ ᱠᱚ ᱫᱩᱲᱩᱵ ᱵᱟᱲᱟᱜ ᱜᱮᱭᱟ ᱠᱚ᱾ ᱮᱠᱪᱩᱭᱮᱞᱤ ᱡᱟᱦᱟᱸᱭ ᱜᱮ, ᱡᱟᱦᱟᱸᱴᱟᱜ ᱠᱞᱟᱥ ᱨᱮᱱ ᱜᱮ ᱢᱟᱲᱟᱝ ᱠᱚ ᱦᱤᱡᱩᱜ ᱠᱚ, ᱩᱱᱠᱩ ᱜᱮ ᱱᱚᱣᱟ ᱠᱤᱱ ᱵᱟᱨᱭᱟ ᱨᱩᱢ ᱨᱮ ᱫᱩᱲᱩᱵ ᱠᱚ ᱧᱟᱢᱟ ᱠᱚ᱾ ᱟᱨ ᱡᱟᱦᱟᱸᱭ ᱠᱚ ᱵᱟᱹᱠᱤ ᱠᱚ ᱛᱟᱦᱮᱱᱟᱠᱚ, ᱩᱱᱠᱩ ᱠᱚᱫᱚ ᱫᱟᱨᱮ ᱵᱩᱴᱟᱹ ᱨᱮ ᱡᱟᱦᱟᱸ ᱫᱚ ᱨᱚᱵᱤ ᱴᱷᱟᱹᱠᱩᱨᱟᱜ, ᱡᱟᱦᱟᱸᱭ ᱪᱟᱹᱞᱩ ᱦᱚᱴᱚ ᱟᱠᱟᱫ ᱛᱟᱦᱮᱸ ᱟᱨᱠᱤ᱾ ᱛᱚ ᱠᱷᱩᱵ ᱢᱤᱥᱚᱜᱼᱟ ᱱᱚᱣᱟ ᱠᱚ ᱦᱟᱸᱜ᱾ ᱟᱨ ᱩᱱᱠᱩ ᱧᱮᱞ ᱫᱟᱲᱮᱭᱟᱠᱚ ᱠᱟᱱ ᱜᱮᱭᱟ ᱯᱮ, ᱵᱟᱭᱨᱮ ᱨᱮᱠᱚ ᱛᱤᱸᱜᱩ ᱟᱠᱟᱱ ᱛᱟᱞᱮᱭᱟ ᱠᱚ, ᱪᱷᱚᱵᱤ ᱠᱚ ᱛᱩᱞᱟᱹᱜ ᱠᱟᱱᱟ ᱠᱚ᱾ ᱵᱚᱞᱮ ᱛᱚ ᱪᱮᱫ, ᱟᱫᱚ ᱚᱲᱟᱜ ᱞᱮ ᱪᱟᱞᱟᱜ ᱟᱞᱮ ᱮᱠᱫᱚᱢ ᱜᱟᱯᱟ᱾ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨ ᱱᱚᱸᱰᱮ ᱠᱷᱚᱱ ᱞᱮ ᱪᱟᱞᱟᱜ ᱠᱟᱱᱟ᱾ ᱛᱮᱦᱮᱧ ᱫᱚ ᱢᱩᱪᱟᱹᱫ ᱯᱚᱨᱤᱠᱠᱷᱟ ᱦᱩᱭᱮᱱ ᱛᱟᱞᱮᱭᱟ᱾ ᱟᱨ ᱚᱱᱟ ᱠᱚᱨᱮ ᱠᱚ ᱛᱤᱸᱜᱩ ᱵᱟᱲᱟ ᱟᱠᱟᱱ ᱛᱟᱞᱮᱭᱟ ᱠᱚ᱾ ᱵᱚᱞᱚ᱾ ᱥᱟᱱᱟᱢ ᱠᱚᱜᱮ ᱡᱚᱦᱟᱨ᱾ ᱟᱞᱮᱭᱟᱜ ᱜᱨᱮᱡᱩᱭᱮᱥᱚᱱ ᱥᱮ ᱵᱤᱮ ᱪᱟᱵᱟᱭᱮᱱᱟ ᱱᱤᱛ ᱚᱠᱛᱚ ᱥᱮ ᱛᱮᱦᱮᱧ ᱮᱠᱡᱟᱢ ᱛᱟᱦᱮᱸ ᱠᱟᱱᱟ, ᱛᱚ 1:20 ᱠᱷᱚᱱ ᱪᱟᱵᱟᱭᱮᱱᱟ᱾ 20 ᱛᱮ, 1:20 ᱨᱮ ᱪᱟᱵᱟᱭᱮᱱᱟ, ᱨᱮ, 20 ᱨᱮ᱾ 20 ᱨᱮ ᱪᱟᱵᱟᱭᱮᱱᱟ᱾ বল, কেমন লাগছে? চলে যাচ্ছিস? ভালো লাগছে না রে। উহ, কি মিথ্যেবাদী! ছুটি। ঘুমাবো, ঘুমাবো। এখন আমি 10 দিন ঘুমাবো, 10 দিন পাক্কা 10 ঘন্টা করে ঘুম। কত যেন পড়েছিস? হ্যাঁ, স্যারের ফোনে স্যার তুললেন? হ্যাঁ, ঠিক আছে, আমি খুঁজে দেবো স্যারকে। উনাগ লাজাও, উনাগ লাজাও, এত লজ্জা করছে দেখ। হ্যাঁ, তো মুখটা ধোদরা হয়ে যাবে তো, তার জন্য আসছে না, বুঝতে পারছিস তো? ᱩᱱᱠᱩ ᱡᱮᱨᱤ ᱛᱟᱹᱠᱤᱱ ᱡᱚᱛᱚ ᱠᱤᱱ ᱛᱟᱲᱟᱢ ᱠᱟᱫᱟ ᱠᱤᱱ᱾ ᱴᱟᱴᱟ, ᱴᱟᱴᱟ᱾ ᱩᱯᱷ, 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 ᱩᱯᱷ᱾ ᱴᱟᱴᱟ᱾ ᱰᱤᱯᱟᱨᱴᱢᱮᱱᱴ ᱨᱮᱱᱟᱜ ᱡᱚᱛᱚ ᱠᱟᱹᱢᱤ ᱯᱩᱨᱟᱹᱣ, ᱱᱤᱛᱚᱜ ᱫᱚ ᱟᱫᱚ ᱫᱟᱠᱟ ᱡᱚᱢ ᱞᱮ ᱪᱟᱞᱟᱜ ᱠᱟᱱᱟ᱾ ᱟᱨ ᱦᱮᱸ, ᱛᱮᱦᱮᱧ ᱫᱚ ᱫᱟᱫᱟ ᱛᱟᱠᱚ ᱠᱚ ᱤᱱᱵᱷᱟᱭᱤᱴ ᱠᱟᱜ ᱞᱮᱭᱟ ᱡᱚᱢ ᱞᱟᱹᱜᱤᱫ᱾ ᱛᱚ ᱚᱸᱰᱮ ᱦᱟᱸᱜ ᱵᱤᱠᱮᱞ ᱵᱮᱞᱟ ᱞᱮ ᱪᱟᱞᱟᱜᱼᱟ᱾ ᱛᱚ ᱴᱷᱤᱠ ᱜᱮᱭᱟ, ᱪᱚᱞᱚ ᱡᱚᱢ ᱵᱟᱲᱟ ᱞᱮᱜᱮ ᱞᱮ ᱟᱨ ᱮᱠᱟᱞᱛᱮ ᱫᱟᱫᱟ ᱛᱟᱠᱚ ᱚᱲᱟᱜ ᱨᱮ ᱧᱟᱯᱟᱢ ᱦᱩᱭᱩᱜᱼᱟ᱾ ᱫᱟᱫᱟ ᱛᱟᱠᱚ ᱴᱷᱮᱱ ᱞᱮ ᱦᱮᱡ ᱠᱟᱱᱟ ᱛᱮᱦᱮᱧ ᱫᱚ ᱢᱤᱫᱴᱮᱱ ᱯᱷᱤᱥᱴ ᱞᱟᱹᱜᱤᱫ ᱞᱮ᱾ ᱛᱚ ᱚᱱᱟ ᱛᱮ ᱫᱟᱫᱟ ᱛᱟᱠᱚ ᱴᱷᱮᱱ ᱞᱮ ᱦᱮᱡ ᱠᱟᱱᱟ᱾ ᱛᱚ ᱴᱷᱤᱠ ᱜᱮᱭᱟ, ᱪᱚᱞᱚ ᱡᱟᱹᱥᱛᱤ ᱠᱟᱛᱷᱟ ᱵᱟᱹᱧ ᱵᱟᱹᱲᱛᱤᱭᱟ, ᱧᱮᱞ ᱯᱮ᱾ ᱱᱚᱜᱼᱚᱭ ᱦᱮᱡ ᱪᱷᱚᱴ ᱫᱟᱫᱟ ᱫᱚ ᱫᱩᱲᱩᱵ ᱨᱮᱱᱟᱜ ᱴᱷᱟᱹᱭ ᱠᱚ ᱡᱩᱛ ᱵᱟᱲᱟ ᱟᱞᱮ ᱠᱟᱱᱟ᱾ ᱮᱠᱪᱩᱭᱮᱞᱤ ᱡᱚᱛᱚ ᱫᱟᱫᱟ ᱛᱟᱠᱚ ᱜᱮ ᱟᱞᱮ ᱥᱟᱞᱟᱜ ᱫᱚ ᱫᱚᱢᱮ ᱠᱚ ᱭᱟᱨᱠᱤ ᱞᱮᱭᱟ ᱟᱨᱠᱤ ᱟᱞᱮ ᱥᱟᱞᱟᱜ ᱫᱚ᱾ ᱟᱨ ᱟᱞᱮ ᱦᱮᱡ ᱠᱤᱪᱷᱩ ᱠᱷᱚᱱ ᱯᱚᱨ ᱜᱮ ᱱᱚᱜᱼᱚᱭ ᱯᱨᱚᱫᱤᱯ ᱫᱟ ᱛᱟᱠᱚ ᱠᱚ ᱦᱮᱡ ᱮᱱᱟ ᱠᱚ᱾ ᱪᱮᱫ ᱯᱮ ᱦᱟᱛᱟᱣ ᱠᱮᱫᱟ? ᱛᱮᱞ᱾ ᱵᱷᱟᱜᱽᱜᱤᱥ ᱤᱧ ᱦᱮᱡ ᱮᱱ᱾ ᱪᱮᱫ ᱠᱚ ᱞᱟᱹᱭᱟ, ᱡᱚᱛᱚ ᱠᱚᱛᱮ ᱥᱮ ᱢᱤᱫᱴᱟᱝ ᱢᱤᱫᱴᱟᱝ 50 ᱴᱟᱠᱟ? 50 ᱫᱚ ᱵᱟᱝ, 25᱾ ᱢᱤᱫᱴᱤᱡ ᱢᱤᱫᱴᱤᱡ 25 ᱴᱟᱠᱟ? ᱚᱠᱟ ᱨᱮᱯᱮ ᱦᱟᱛᱟᱣ ᱠᱮᱫᱟ? ᱵᱤᱥᱟᱞ ᱨᱮ? ᱮ ᱫᱟ, ᱤᱧ ᱛᱟᱦᱞᱮ ᱢᱤᱫᱴᱟᱝ ᱤᱢᱟᱹᱧ ᱢᱮ᱾ ᱢᱟᱥᱮ, ᱢᱟᱥᱮ ᱠᱷᱩᱞᱟᱹᱣ ᱢᱮ, ᱤᱧᱟᱹᱜ ᱦᱩᱭᱩᱜ ᱛᱤᱧᱟ᱾ ᱦᱮᱸ, ᱤᱧ 30 ᱴᱟᱠᱟ ᱠᱟᱛᱮᱧ ᱮᱢᱟ ᱯᱮᱭᱟ ᱥᱮ? 30 ᱴᱟᱠᱟ᱾ ᱮ ᱫᱟ, ᱤᱧᱟᱹᱜ ᱫᱚ ᱦᱩᱭᱩᱜ ᱛᱤᱧᱟ ᱫᱟ, ᱤᱢᱟᱹᱧ ᱢᱮ ᱫᱟ ᱢᱤᱫᱴᱟᱝ᱾ ᱤᱧ ᱫᱚ ᱚᱱᱟ ᱠᱟᱞᱟᱨ ᱫᱚ ᱵᱟᱹᱧ ᱠᱩᱥᱤᱭᱟᱜ ᱠᱟᱱᱟ, ᱤᱧ ᱫᱚ ᱚᱱᱟᱧ ᱠᱩᱥᱤᱭᱟᱜ ᱠᱟᱱᱟ᱾ ᱱᱤᱭᱟᱹ ᱠᱟᱱᱟ ᱥᱮ ᱪᱮᱫ? ᱚᱠᱚᱭ ᱠᱟᱱᱟ ᱱᱚᱣᱟ? ᱱᱚᱣᱟ ᱚᱠᱚᱭ ᱠᱟᱱᱟ? ᱚᱱᱴᱟ? ᱫᱚᱨᱠᱟᱨ ᱞᱮᱱᱠᱷᱟᱡ ᱪᱟᱞᱟᱜ ᱦᱚᱸ ᱦᱩᱭᱩᱜ ᱜᱮᱭᱟ ᱫᱟ᱾ ᱚᱠᱚᱭ ᱠᱟᱱᱟ ᱫᱟ ᱱᱚᱣᱟ ᱞᱟᱹᱭ ᱢᱮ? ᱮ ᱫᱟ, ᱱᱚᱣᱟ ᱚᱠᱚᱭ ᱠᱟᱱᱟ? ᱱᱚᱣᱟᱴᱟᱜ ᱚᱠᱚᱭ ᱠᱟᱱᱟ? ᱱᱚᱣᱟ ᱤᱧ ᱦᱟᱛᱟᱣᱟᱹᱧ᱾ ᱟᱫᱚ ᱩᱱᱟᱹᱜ ᱜᱟᱱ ᱦᱟᱛᱟᱣ᱾ ᱮᱲᱮ ᱠᱟᱛᱷᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱯᱮ, ᱢᱟᱠᱷᱚᱱ ᱫᱟᱫᱟ ᱮᱠᱫᱚᱢ ᱤᱥᱤᱱ ᱵᱟᱥᱟᱝ ᱮ ᱫᱷᱩᱨᱟᱹᱣ ᱠᱟᱱᱟᱭ᱾ ᱟᱨ ᱟᱞᱮ ᱦᱤᱡᱩᱜ ᱫᱚ ᱫᱟᱹᱞ ᱫᱚᱠᱚ ᱤᱥᱤᱱ ᱥᱟᱹᱛ ᱟᱠᱟᱫ ᱛᱟᱦᱮᱸᱫ ᱠᱚ, ᱟᱞᱮ ᱫᱚ ᱠᱟᱹᱴᱤᱡ ᱛᱷᱚᱲᱟ ᱫᱮᱨᱤ ᱠᱟᱛᱮ ᱞᱮ ᱦᱮᱡ ᱠᱟᱱ ᱛᱟᱦᱮᱸᱫ ᱞᱮ᱾ ᱛᱚ ᱡᱟᱠ ᱜᱮ, ᱛᱮᱦᱮᱧ ᱨᱮᱱ ᱟᱞᱮ ᱨᱮᱱ ᱥᱯᱮᱥᱟᱞ ᱨᱟᱸᱫᱷᱩᱱᱤ᱾ ᱪᱟᱣᱞᱤ᱾ ᱪᱟᱣᱞᱤ ᱥᱮ ᱪᱟᱣᱞᱮ? ᱪᱟᱣᱞᱤ᱾ ᱚᱱᱟ ᱡᱟᱦᱟᱸ ᱵᱮᱴᱷᱮ ᱧᱚᱜ ᱛᱟᱦᱮᱱᱟ ᱥᱮ, ᱚᱱᱟ ᱫᱚ ᱪᱟᱣᱞᱮ, ᱟᱨ ᱱᱤᱭᱟᱹ ᱫᱚ ᱪᱟᱣᱞᱤ᱾ ᱟᱪᱪᱷᱟ᱾ ᱥᱞᱳ ᱢᱳᱥᱚᱱ ᱤᱧ ᱥᱮ ᱪᱮᱫ ᱡᱷᱤᱨᱤ? ᱟᱞᱮ ᱨᱤᱛ ᱮᱢ ᱧᱮᱞᱟ? ᱫᱷᱤᱨᱤ ᱞᱟᱲᱟᱜ ᱠᱟᱱᱟ᱾ ᱵᱟᱢ ᱵᱟᱲᱟᱭ ᱠᱷᱟᱡ ᱫᱚ ᱜᱚᱞᱯᱚ, ᱢᱚᱡᱟ, ᱭᱟᱨᱠᱤ, ᱴᱷᱟᱴᱴᱟ ᱛᱮᱜᱮ ᱱᱚᱜᱼᱚᱭ ᱡᱚᱢ ᱞᱮ ᱫᱷᱩᱨᱟᱹᱣ ᱠᱟᱱᱟᱞᱮ ᱤᱥᱤᱱ ᱵᱟᱥᱟᱝ ᱥᱟᱹᱛ ᱠᱟᱛᱮ᱾ ᱟᱨ ᱛᱮᱦᱮᱧ ᱢᱮᱱᱩ ᱨᱮ ᱛᱟᱦᱮᱸ ᱠᱟᱱᱟ ᱫᱟᱠᱟ, ᱯᱳᱥᱛᱚ, ᱡᱤᱞ ᱟᱨ ᱦᱩᱭᱩᱜ ᱠᱟᱱᱟ ᱫᱚᱭ᱾ ᱱᱤᱭᱟᱹ ᱜᱮ, ᱱᱚᱣᱟ ᱜᱮ ᱵᱟᱹᱵᱩ, ᱩᱱᱟᱹᱜ ᱦᱚᱲ ᱦᱮᱡ ᱠᱟᱱᱟᱞᱮ᱾ ᱛᱟᱨᱯᱚᱨᱮ ᱫᱟᱫᱟ ᱛᱟᱠᱚ ᱟᱠᱚᱣᱟᱜ ᱠᱷᱚᱨᱪᱟ ᱛᱮ, ᱛᱚ ᱟᱨ ᱛᱤᱱᱟᱹᱜ ᱵᱚᱱ ᱡᱚᱢᱟᱵᱚᱱ? ᱟᱨ ᱯᱮ ᱧᱮᱞ ᱫᱟᱲᱮᱭᱟᱜ ᱠᱟᱱ ᱜᱮᱭᱟ, ᱟᱨᱥᱟᱞ ᱫᱟᱭ ᱮᱱᱮᱡ ᱵᱟᱲᱟᱭᱮᱫᱟ᱾ ᱛᱚ ᱡᱟᱠ ᱜᱮ, ᱟᱞᱮ ᱡᱚᱢ ᱡᱚᱢ ᱛᱮ ᱦᱟᱹᱱᱤ ᱢᱤᱫᱴᱟᱝ ᱫᱟᱫᱟ ᱫᱚ ᱵᱟᱭᱤᱠ ᱨᱮ ᱵᱮᱥ ᱮᱠᱫᱚᱢ ᱪᱷᱚᱵᱤ ᱛᱩᱞᱟᱹᱣ ᱮ ᱫᱷᱩᱨᱟᱹᱣ ᱠᱟᱱᱟ᱾ ᱟᱨ ᱯᱷᱳᱴᱳᱜᱨᱟᱯᱷᱟᱨ ᱫᱚ ᱡᱟᱹᱱᱤᱡ ᱠᱷᱟᱱ ᱫᱚ ᱵᱤᱵᱮᱠ ᱫᱟ ᱟᱨ ᱢᱟᱠᱷᱚᱱ ᱫᱟ ᱛᱟᱹᱠᱤᱱ ᱠᱟᱱᱟ ᱠᱤᱱ᱾ ᱟᱨ ᱠᱚ ᱯᱷᱟᱱᱤ ᱜᱮᱭᱟ ᱡᱚᱛᱚ ᱦᱚᱲ ᱜᱮ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱟᱞᱮ ᱠᱟᱹᱴᱤᱡ ᱛᱷᱚᱲᱟ ᱢᱮᱛᱟᱞᱮ ᱠᱟᱱᱟ ᱠᱚ ᱡᱮ ᱯᱳᱡᱽ ᱮᱢ ᱯᱮ, ᱯᱳᱡᱽ ᱮᱢ ᱯᱮ, ᱪᱷᱚᱵᱤ ᱞᱮ ᱛᱩᱞᱟᱹᱣ ᱯᱮᱭᱟᱞᱮ᱾ ᱟᱹᱰᱤ ᱜᱟᱱ ᱵᱟᱡᱟᱣ ᱟᱠᱟᱱᱟ, 8ᱴᱟ ᱜᱟᱱ᱾ ᱟᱨ ᱟᱞᱮ ᱫᱚ ᱡᱮᱦᱮᱛᱩ 9ᱴᱟ ᱵᱷᱤᱛᱤᱨ ᱛᱮ ᱦᱳᱥᱴᱮᱞ ᱵᱚᱞᱚᱜ ᱞᱟᱜᱟᱣ ᱞᱮᱱ ᱛᱮ ᱛᱟᱲᱟᱛᱟᱲᱤ ᱞᱮ ᱡᱚᱢ ᱫᱟᱞᱮ᱾ ᱟᱨ ᱟᱞᱮ ᱜᱮ ᱯᱷᱟᱨᱥᱴ ᱡᱚᱢ ᱞᱮ ᱫᱩᱲᱩᱵ ᱠᱟᱱ ᱛᱟᱦᱮᱸᱫ, ᱟᱞᱮ ᱯᱚᱨ ᱟᱨ ᱫᱟᱫᱟ ᱛᱟᱠᱚ ᱢᱮᱱᱟᱜ ᱠᱚᱣᱟ, ᱩᱱᱠᱩ ᱠᱚ ᱮᱢ ᱦᱚᱴᱚ ᱠᱟᱛᱮ ᱫᱮᱱ ᱟᱞᱮ ᱦᱚᱸ ᱤᱭᱟᱹ ᱞᱮ ᱪᱟᱞᱟᱜᱼᱟ, ᱦᱳᱥᱴᱮᱞ ᱞᱮ ᱪᱟᱞᱟᱜᱼᱟ ᱟᱨᱠᱤ᱾ ᱛᱚ ᱴᱷᱤᱠ ᱜᱮᱭᱟ, ᱪᱚᱞᱚ ᱛᱟᱲᱟᱛᱟᱲᱤ ᱠᱟᱹᱢᱤ ᱠᱚ ᱥᱟᱨᱟᱣ ᱵᱟᱲᱟ ᱦᱩᱭ ᱞᱮᱱ ᱜᱮ᱾ ᱛᱚ ᱨᱩᱢ ᱞᱮ ᱦᱮᱡ ᱟᱠᱟᱱᱟ, ᱡᱚᱢ ᱵᱟᱲᱟ ᱠᱮᱫᱟᱞᱮ, ᱯᱨᱚᱪᱩᱨ ᱨᱟᱹᱥᱠᱟᱹ ᱠᱮᱫᱟᱞᱮ᱾ ᱤᱥᱤᱱ ᱚᱱᱠᱟ ᱢᱤᱫ ᱥᱟᱶᱛᱮ ᱡᱚᱢ, ᱚᱱᱟ ᱜᱮᱛᱚ ᱨᱟᱹᱥᱠᱟᱹ, ᱟᱨ ᱪᱮᱫ ᱦᱩᱭ ᱫᱟᱲᱮᱭᱟᱜᱼᱟ? ᱛᱚ ᱡᱚᱢ ᱠᱮᱫᱟᱞᱮ ᱡᱚᱛᱚ ᱦᱚᱲ ᱥᱟᱞᱟᱜ, ᱟᱨ ᱢᱤᱫ ᱫᱷᱟᱣ ᱧᱟᱯᱟᱢ ᱦᱩᱭᱱᱟ᱾ ᱢᱚᱱᱮ ᱦᱩᱭᱩᱜ ᱠᱟᱱ ᱛᱟᱦᱮᱸᱫ ᱡᱮ ᱦᱳᱭᱛᱳ ᱦᱟᱸᱜ ᱧᱟᱯᱟᱢ ᱵᱟᱝ ᱦᱩᱭᱩᱜᱼᱟ, ᱫᱟᱫᱟ ᱛᱟᱠᱚ ᱡᱟᱦᱟᱸᱭ ᱠᱚ ᱮᱢ.ᱮ ᱠᱷᱚᱱ ᱩᱰᱩᱠ ᱪᱟᱞᱟᱜ ᱠᱟᱱᱟ ᱠᱚ, ᱡᱮᱢᱚᱱ ᱟᱨᱥᱟᱞ ᱫᱟ, ᱩᱢᱟᱹᱞ ᱫᱟ, ᱵᱤᱵᱮᱠ ᱫᱟ, ᱩᱱᱠᱩ ᱫᱚᱠᱚ ᱯᱟᱥ ᱟᱣᱩᱴᱚᱜ ᱠᱟᱱᱟ᱾ ᱛᱚ ᱡᱮᱦᱮᱛᱩ ᱥᱩᱨ ᱥᱩᱨ ᱜᱮ ᱛᱟᱞᱮᱭᱟ ᱚᱲᱟᱜ, ᱮᱱᱛᱮ ᱨᱮᱦᱚᱸ ᱠᱷᱩᱵ ᱮᱠᱴᱟ ᱡᱮ ᱦᱟᱸᱜ ᱧᱟᱯᱟᱢ ᱦᱩᱭᱩᱜᱼᱟ ᱚᱱᱠᱟ ᱠᱟᱛᱷᱟ ᱫᱚ ᱵᱟᱝ᱾ ᱛᱚ ᱛᱚᱵᱩᱣ ᱵᱷᱟᱜᱮ ᱟᱹᱭᱠᱟᱹᱣ ᱮᱱᱟ᱾ ᱥᱚᱢᱤᱨ ᱫᱟ ᱛᱟᱦᱮᱸ ᱠᱟᱱᱟᱭ, ᱯᱨᱚᱥᱮᱱᱡᱤᱛ ᱫᱟ ᱛᱟᱦᱮᱸ ᱠᱟᱱᱟᱭ, ᱟᱨᱚ ᱫᱟᱫᱟ ᱛᱟᱠᱚ ᱠᱚ ᱛᱟᱦᱮᱸ ᱠᱟᱱᱟ ᱠᱚ᱾ ᱛᱚ ᱢᱤᱫ ᱥᱟᱶ ᱛᱮᱞᱮ ᱡᱚᱢ ᱠᱮᱫᱟ᱾ ᱮᱠᱪᱩᱭᱮᱞᱤ ᱪᱤᱠᱟᱹᱣ ᱠᱟᱱᱟ, ᱡᱚᱛᱚ ᱦᱚᱲ ᱫᱚᱢᱮ ᱞᱮ ᱜᱟᱛᱮᱜ ᱛᱟᱦᱮᱸᱫ ᱞᱮ᱾ ᱛᱚ ᱚᱱᱟ ᱥᱩᱛᱨᱮ ᱜᱮ ᱟᱠᱚ ᱟᱠᱚ ᱠᱚ ᱡᱚᱢ ᱠᱚ ᱢᱟᱱᱮ ᱤᱭᱟᱹ ᱞᱮᱫᱟ ᱠᱚ᱾ ᱛᱚ ᱟᱞᱮ ᱡᱮᱦᱮᱛᱩ ᱫᱚᱢᱮ ᱞᱮ ᱜᱟᱛᱮᱜᱼᱟ ᱟᱞᱮ, ᱟᱨ ᱥᱟᱹᱨᱤ ᱠᱟᱛᱷᱟ ᱞᱟᱹᱭ ᱛᱮᱫᱚ ᱟᱞᱮ ᱡᱚᱛᱚ ᱦᱚᱲ ᱜᱮ ᱫᱟᱫᱟ ᱛᱟᱠᱚ ᱥᱟᱞᱟᱜ ᱯᱨᱚᱪᱩᱨ ᱞᱮ ᱜᱟᱛᱮᱜᱼᱟ ᱟᱨ ᱫᱚᱢᱮ ᱞᱮ ᱡᱚᱢ ᱦᱚᱪᱚ ᱠᱚᱣᱟ, ᱢᱟᱱᱮ ᱢᱮᱛᱟ ᱠᱚᱣᱟᱞᱮ ᱡᱮ ᱡᱚᱢ ᱦᱚᱪᱚ ᱞᱮᱯᱮ, ᱡᱚᱢ ᱦᱚᱪᱚ ᱞᱮᱯᱮ, ᱮᱫᱟ ᱪᱚ ᱵᱚᱱ ᱡᱚᱢᱟ, ᱚᱱᱮ ᱚᱱᱠᱟ᱾ ᱛᱟᱦᱞᱮ ᱟᱫᱚ ᱦᱳᱭᱛᱳ ᱩᱰᱩᱠᱚᱜ ᱠᱟᱱᱟᱞᱮ ᱫᱟᱫᱟ ᱛᱟᱠᱚ, ᱚᱱᱟ ᱦᱚᱛᱮᱡ ᱛᱮᱦᱚᱸ ᱠᱚ ᱞᱟᱹᱭ ᱫᱟ ᱵᱟᱝ, ᱛᱟᱦᱞᱮ ᱦᱤᱡᱩᱜ ᱯᱮ᱾ ᱯᱮ, ᱡᱚᱢᱟᱵᱚᱱ ᱡᱚᱛᱚ ᱦᱚᱲ᱾ ᱛᱚ ᱚᱱᱟ ᱛᱮᱞᱮ ᱪᱟᱞᱟᱣ ᱱᱟᱞᱮ, ᱡᱚᱢ ᱠᱮᱫᱟᱞᱮ ᱠᱷᱩᱵ ᱵᱷᱟᱜᱮ, ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱫᱚᱭ ᱠᱚ ᱛᱟᱦᱮᱸ ᱠᱟᱱᱟ, ᱩᱯᱷ, ᱟᱹᱰᱤ ᱪᱮᱦᱨᱟ᱾ ᱛᱚ ᱡᱟᱜᱮ, ᱵᱷᱤᱰᱤᱭᱳ ᱫᱚᱢᱮ ᱮᱠᱴᱟ ᱵᱟᱹᱧ ᱵᱟᱹᱲᱛᱤᱭᱟ, ᱵᱟᱹᱧ ᱢᱟᱨᱟᱝᱟ᱾ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱚᱛᱚ ᱦᱚᱲ ᱱᱟᱯᱟᱭ ᱛᱮ ᱛᱟᱦᱮᱱ ᱯᱮ᱾ ᱟᱨ ᱤᱧᱟᱹᱜ ᱢᱮᱫᱦᱟ ᱢᱟᱱᱮ ᱧᱮᱞ ᱠᱟᱛᱮ ᱯᱮ ᱵᱩᱡᱽ ᱫᱟ ᱡᱮ ᱯᱨᱚᱪᱩᱨ ᱴᱟᱭᱟᱨᱰ ᱜᱮ ᱟᱹᱭᱠᱟᱹᱜ ᱠᱟᱱᱟ ᱱᱤᱛᱚᱜ ᱫᱚ᱾ ᱟᱫᱚ ᱛᱟᱲᱟᱛᱟᱲᱤ ᱵᱟᱜᱟᱣ ᱦᱩᱭᱩᱜᱼᱟ, ᱡᱮᱦᱮᱛᱩ ᱜᱟᱯᱟ ᱚᱲᱟᱜ ᱪᱟᱞᱟᱜ ᱦᱩᱭᱩᱜᱼᱟ᱾ ᱛᱚ ᱚᱱᱟ ᱦᱚᱛᱮᱡ ᱛᱮ ᱴᱟᱴᱟ᱾